ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱛᱚ ᱛᱮᱦᱮᱧ ᱫᱚ ᱟᱨ ᱢᱤᱫᱴᱟᱝ ᱱᱚᱰᱮ ᱡᱟᱦᱟᱸ ᱯᱮ ᱧᱮᱞᱮᱫ ᱠᱟᱱᱟ, ᱥᱟᱱᱛᱟᱞᱤ ᱯᱮᱯᱟᱨ, ᱦᱮᱸ, ᱟᱫᱚ ᱱᱚᱣᱟ ᱫᱚ ᱦᱩᱭᱩᱜ ᱠᱟᱱᱟ UPSC ᱨᱮᱱᱟᱜ 2016 ᱥᱟᱞ ᱨᱮ ᱡᱟᱦᱟᱸ ᱵᱤᱱᱤᱰ ᱦᱩᱭ ᱞᱮᱱᱟ, ᱱᱚᱰᱮ ᱯᱮ ᱧᱮᱞ ᱫᱟᱲᱮᱭᱟᱜ ᱠᱟᱱᱟ ᱡᱮ ᱢᱮᱱᱥ ᱮᱠᱡᱟᱢ 2016, ᱦᱮᱸᱥᱮ᱾ ᱱᱚᱣᱟ ᱨᱮᱱᱟᱜ ᱡᱟᱦᱟᱸ ᱠᱩᱠᱞᱤ ᱥᱟᱠᱟᱢ ᱱᱤᱭᱟᱹ ᱢᱟᱲᱟᱝ ᱫᱚᱵᱚᱱ ᱧᱮᱞ ᱞᱮᱫᱟ ᱡᱮ 2014 ᱥᱟᱞ ᱨᱮ, ᱮᱨᱯᱚᱨ ᱱᱚᱣᱟ ᱡᱟᱦᱟᱸ ᱵᱚᱱ ᱧᱮᱞᱮᱫ ᱠᱟᱱᱟ 2016 ᱥᱟᱞ ᱨᱮ ᱱᱚᱣᱟ UPSC ᱨᱮᱱᱟᱜ ᱡᱟᱦᱟᱸ ᱥᱟᱱᱛᱟᱞᱤ ᱯᱮᱯᱟᱨ ᱠᱩᱠᱞᱤ ᱥᱟᱠᱟᱢ ᱯᱮᱯᱟᱨ 1 ᱥᱟᱶᱦᱮᱫ ᱢᱮᱱᱫᱚ ᱞᱤᱴᱟᱨᱮᱪᱟᱨ᱾ ᱱᱚᱣᱟ ᱨᱮᱱᱟᱜ ᱠᱩᱠᱞᱤ ᱥᱟᱠᱟᱢ ᱠᱚ, ᱠᱩᱠᱞᱤ ᱠᱚᱵᱚᱱ ᱧᱮᱞᱟ ᱡᱮ ᱚᱠᱟ ᱞᱮᱠᱟᱱ ᱴᱟᱭᱤᱯᱟᱜ ᱠᱩᱠᱞᱤ ᱠᱚ ᱦᱮᱡ ᱞᱮᱱ ᱛᱟᱦᱮᱸ ᱠᱟᱱᱟ᱾ ᱱᱚᱣᱟ ᱠᱚᱵᱚᱱ ᱧᱮᱞ ᱠᱟᱫᱟ ᱡᱮ 250 ᱱᱟᱢᱵᱟᱨ ᱨᱮᱱᱟᱜ ᱡᱟᱦᱟᱸ ᱠᱩᱠᱞᱤ ᱨᱮᱱᱟᱜ ᱢᱟᱱ, ᱦᱮᱸ ᱥᱮ, 250 ᱟᱨ ᱱᱟᱢᱵᱟᱨ ᱨᱮᱱᱟᱜ ᱡᱟᱦᱟᱸ ᱫᱚ ᱠᱩᱠᱞᱤ ᱥᱟᱠᱟᱢ ᱠᱟᱱᱟ᱾ ᱮᱵᱚᱝ ᱥᱮᱠᱥᱚᱱ 1 ᱮᱵᱚᱝ ᱥᱮᱠᱥᱚᱱ A ᱮᱵᱚᱝ B ᱞᱮᱠᱟᱛᱮ ᱢᱮᱱᱟᱜ ᱟᱠᱟᱫᱟ ᱦᱟᱹᱴᱤᱧ᱾ ᱛᱚ ᱥᱮᱠᱥᱚᱱ 1 ᱨᱮ ᱡᱟᱦᱟᱸ ᱠᱩᱠᱞᱤ ᱠᱚ ᱢᱮᱱᱟᱜ ᱟᱠᱟᱫᱟ, ᱱᱚᱰᱮ ᱯᱮ ᱧᱮᱞ ᱫᱟᱲᱮᱭᱟᱜ ᱠᱟᱱᱟ ᱡᱮ ᱯᱳᱭᱞᱳ ᱨᱮᱜᱮ 150 ᱥᱟᱵᱟᱫ ᱛᱮ ᱱᱚᱣᱟ ᱠᱩᱠᱞᱤ ᱥᱟᱠᱟᱢ ᱫᱚ ᱚᱞ ᱦᱩᱭᱩᱜᱼᱟ᱾ ᱤᱱᱟᱹ ᱯᱚᱨᱮ ᱡᱟᱦᱟᱸ ᱯᱳᱭᱞᱳ ᱠᱩᱠᱞᱤ ᱵᱚᱱ ᱧᱮᱞ ᱮᱫᱟ, ᱱᱚᱰᱮ ᱪᱮᱫ ᱢᱮᱱᱟᱜ ᱟᱠᱟᱫᱟ, ᱚᱥᱴᱨᱳ ᱮᱥᱤᱭᱟᱴᱤᱠ ᱯᱟᱹᱨᱥᱤ ᱨᱮᱭᱟᱜ ᱜᱷᱟᱨᱚᱸᱡᱽ᱾ ᱠᱩᱠᱞᱤ ᱨᱮᱱᱟᱜ ᱢᱟᱱ ᱦᱩᱭᱩᱜ ᱠᱟᱱᱟ 10᱾ ᱥᱟᱱᱛᱟᱞᱤ ᱟᱫᱷᱩᱱᱤᱠ ᱥᱟᱶᱦᱮᱫ ᱦᱟᱨᱟᱵᱩᱨᱩ ᱨᱮ ᱦᱚᱲ ᱥᱟᱶᱦᱮᱫ ᱨᱮᱭᱟᱜ ᱮᱱᱮᱢ, ᱱᱚᱣᱟ ᱦᱚᱸ 10 ᱱᱟᱢᱵᱟᱨ᱾ ᱥᱟᱱᱛᱟᱞᱤ ᱯᱟᱹᱨᱥᱤ ᱨᱮᱭᱟᱜ ᱜᱩᱱ ᱢᱟᱱ ᱠᱚ, ᱱᱚᱣᱟ ᱦᱚᱸ 10᱾ ᱥᱟᱱᱛᱟᱞᱤ ᱵᱮᱠᱚᱨᱚᱱ ᱠᱟᱱᱣᱟ ᱟᱨ ᱚᱱᱟ ᱨᱮᱭᱟᱜ ᱦᱟᱹᱴᱤᱧ, 10᱾ ᱥᱟᱱᱛᱟᱞᱤ ᱵᱮᱠᱚᱨᱚᱱ ᱞᱟᱦᱟᱱᱛᱤ ᱨᱮᱭᱟᱜ ᱠᱷᱟᱴᱚ ᱱᱟᱜᱟᱢ, ᱱᱚᱣᱟ ᱦᱚᱸ 10᱾ ᱥᱟᱱᱛᱟᱞᱤ ᱥᱟᱶᱦᱮᱫ ᱨᱮᱭᱟᱜ ᱱᱟᱝ ᱦᱟᱹᱴᱤᱧ ᱠᱚ ᱚᱞ ᱢᱮ, 20᱾ ᱥᱟᱱᱛᱟᱞᱤ ᱥᱟᱶᱦᱮᱫ ᱦᱟᱨᱟ ᱨᱟᱠᱟᱵ ᱨᱮ ᱢᱤᱥᱚᱱᱟᱨᱤ ᱠᱚᱣᱟᱜ ᱮᱱᱮᱢ ᱚᱞ ᱢᱮ, 15 ᱱᱟᱢᱵᱟᱨ᱾ ᱟᱨ ᱟᱲᱟᱝ ᱟᱹᱨᱩ ᱥᱮ ᱫᱷᱚᱱᱤ ᱯᱚᱨᱤᱵᱚᱨᱛᱚᱱ ᱨᱮᱭᱟᱜ ᱪᱮᱫ ᱪᱮᱫ ᱠᱟᱨᱚᱱ ᱠᱚ ᱢᱮᱱᱟᱜᱼᱟ, ᱚᱞ ᱢᱮ, 15᱾ ᱱᱚᱰᱮ ᱡᱟᱦᱟᱸ ᱞᱟᱹᱭ ᱠᱮᱫᱟᱭ ᱡᱮ ᱥᱮᱠᱥᱚᱱ 1 ᱠᱷᱚᱱᱟᱜ ᱛᱤᱱᱟᱹᱜ ᱠᱩᱠᱞᱤ, ᱢᱮᱱᱫᱚ ᱱᱚᱰᱮ ᱵᱚᱱ ᱧᱮᱞ ᱠᱮᱫᱟ᱾ ᱤᱱᱟᱹ ᱯᱚᱨᱚᱵᱚᱨᱛᱤ ᱞᱟᱛᱟᱨ ᱨᱮ ᱥᱟᱵ ᱢᱮ ᱟᱨᱚ 3 ᱱᱟᱢᱵᱟᱨ ᱠᱷᱚᱱ ᱢᱮᱱᱟᱜ ᱟᱠᱟᱫᱟ᱾ 3 ᱱᱟᱢᱵᱟᱨ ᱨᱮ ᱪᱮᱫ ᱞᱟᱹᱭ ᱫᱟᱭ? ᱥᱟᱱᱛᱟᱞᱤ ᱵᱮᱠᱚᱨᱚᱱ ᱞᱮᱠᱟᱛᱮ, ᱦᱮᱸᱥᱮ᱾ 3 ᱱᱟᱢᱵᱟᱨ ᱡᱟᱦᱟᱸ ᱠᱩᱠᱞᱤ ᱠᱚ ᱢᱮᱱᱟᱜ ᱟᱠᱟᱫᱟ, ᱱᱚᱰᱮ ᱪᱮᱫ ᱞᱟᱹᱭ ᱫᱟᱭ? ᱡᱮ ᱥᱟᱱᱛᱟᱞᱤ ᱵᱮᱠᱚᱨᱚᱱ ᱞᱮᱠᱟᱛᱮ ᱧᱩᱢ ᱵᱟ ᱥᱚᱨᱵᱚᱱᱟᱢ ᱫᱚ ᱚᱠᱟ ᱠᱚ ᱢᱮᱛᱟᱜ ᱠᱟᱱᱟ, ᱵᱟᱨᱛᱩᱞ ᱮᱢ ᱠᱟᱛᱮᱫ ᱚᱞ ᱢᱮ᱾ B ᱨᱮ ᱦᱮᱱᱟᱜ ᱟᱠᱟᱫᱟ, ᱥᱟᱱᱛᱟᱞᱤ ᱵᱮᱠᱚᱨᱚᱱ ᱞᱮᱠᱟᱛᱮ ᱞᱟᱹᱭ ᱢᱮ, ᱥᱟᱜᱟᱲ ᱵᱟ ᱠᱟᱨᱚᱠ ᱫᱚ ᱚᱠᱟ ᱠᱚ ᱢᱮᱛᱟᱜ ᱠᱟᱱᱟ? ᱯᱟᱨᱛᱩᱞ ᱥᱟᱞᱟᱜ ᱚᱞ ᱢᱮ᱾ 15 ᱱᱟᱢᱵᱟᱨ᱾ ᱤᱱᱟᱹ ᱯᱚᱨ ᱠᱩᱠᱞᱤ ᱢᱮᱱᱟᱜ ᱟᱠᱟᱫᱟ, ᱥᱟᱱᱛᱟᱞᱤ ᱵᱮᱠᱚᱨᱚᱱ ᱞᱮᱠᱟᱛᱮ ᱡᱟᱱᱟᱝ ᱵᱟ ᱞᱤᱝᱜᱚ ᱫᱚ ᱚᱠᱟ ᱠᱚ ᱢᱮᱛᱟᱜ ᱠᱟᱱᱟ? ᱱᱚᱣᱟ ᱨᱮᱭᱟᱜ ᱦᱟᱹᱴᱤᱧ ᱠᱚ ᱚᱞ ᱯᱩᱥᱴᱟᱹᱣ ᱢᱮ᱾ ᱤᱱᱟᱹ ᱯᱚᱨᱮ ᱦᱮᱱᱟᱜ ᱟᱠᱟᱫᱟ 4 ᱨᱮ, 4A ᱨᱮᱱᱟᱜ ᱦᱚᱨᱚᱯᱨᱚᱥᱟᱫᱽ ᱢᱩᱨᱢᱩᱣᱟᱜ ᱩᱱᱤᱭᱟᱜ ᱮᱱᱮᱢ ᱵᱟᱵᱚᱛ ᱚᱞ ᱯᱩᱥᱴᱟᱹᱣ ᱢᱮ᱾ 20 ᱱᱟᱢᱵᱟᱨ᱾ ᱛᱟᱨᱯᱚᱨᱮ ᱥᱟᱵᱟᱫ ᱠᱷᱚᱱ ᱥᱟᱵᱟᱫ ᱵᱮᱱᱟᱣ ᱨᱮᱭᱟᱜ ᱦᱚᱨᱟ ᱫᱚ ᱚᱠᱟ ᱠᱚ ᱢᱮᱛᱟᱜ ᱠᱟᱱᱟ? ᱵᱟᱨᱛᱩᱞ ᱮᱢ ᱠᱟᱛᱮᱫ ᱚᱞ ᱢᱮ᱾ 15 ᱱᱟᱢᱵᱟᱨ᱾ ᱥᱟᱱᱛᱟᱲᱤ ᱯᱟᱹᱨᱥᱤ ᱨᱮᱫᱚ ᱡᱤᱣᱤᱭᱟᱱ ᱥᱚᱡᱤᱵ ᱟᱨ ᱵᱤᱱ ᱡᱤᱣᱤᱭᱟᱱ ᱱᱤᱨᱡᱤᱵ ᱦᱟᱹᱴᱤᱧ ᱦᱩᱭᱩᱜᱼᱟ᱾ ᱱᱚᱣᱟ ᱠᱟᱛᱷᱟ ᱨᱮᱭᱟᱜ ᱥᱟᱹᱨᱤᱛᱮᱫ ᱵᱟᱨᱛᱩᱞ ᱥᱟᱞᱟᱜ ᱚᱞ ᱢᱮ᱾ ᱱᱚᱣᱟ ᱦᱩᱭᱩᱜ ᱠᱟᱱᱟ 15 ᱱᱟᱢᱵᱟᱨ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱥᱮᱠᱥᱚᱱ B ᱠᱷᱚᱱᱟᱜ, ᱥᱮᱠᱥᱚᱱ B ᱠᱷᱚᱱᱟᱜ ᱦᱚᱸ ᱚᱱᱠᱟ ᱜᱮ ᱠᱩᱠᱞᱤ ᱢᱮᱱᱟᱜ ᱟᱠᱟᱫᱟ, ᱢᱮᱱᱫᱚ ᱡᱟᱦᱟᱸ ᱫᱚ ᱟᱵᱚᱣᱟᱜ ᱞᱤᱠᱷᱤᱛ ᱥᱟᱦᱤᱛᱛᱚ ᱮᱵᱚᱝ ᱵᱮᱠᱚᱨᱚᱱ ᱯᱟᱴ ᱵᱟᱝ ᱯᱟᱹᱨᱥᱤ ᱨᱮᱱᱟᱜ᱾ ᱱᱤᱛᱚᱜ ᱫᱚ ᱡᱟᱦᱟᱸ ᱫᱚ ᱟᱵᱚᱣᱟᱜ ᱢᱮᱱᱟᱜ ᱟᱠᱟᱫᱟ ᱞᱟᱠᱪᱟᱨ ᱥᱮ ᱥᱮᱨᱣᱟ ᱟᱹᱨᱤ ᱨᱮᱱᱟᱜ ᱡᱟᱦᱟᱸ ᱠᱟᱛᱷᱟ ᱠᱚ, ᱚᱱᱟ ᱠᱚᱵᱚᱱ ᱵᱟᱰᱟᱭᱟ ᱮᱵᱚᱝ ᱚᱱᱟ ᱥᱟᱶᱛᱮ ᱱᱚᱰᱮ ᱵᱚᱱ ᱧᱮᱞᱟ ᱚᱠᱟ ᱞᱮᱠᱟᱱᱟᱜ ᱠᱩᱠᱞᱤ ᱠᱚ ᱢᱮᱥᱟ ᱠᱟᱛᱮ ᱢᱮᱱᱟᱜ ᱟᱠᱟᱫᱟ᱾ ᱦᱟᱯᱲᱟᱢ ᱠᱚᱣᱟᱜ ᱠᱟᱛᱷᱟ ᱞᱮᱠᱟᱛᱮ ᱢᱟᱱᱣᱟ ᱥᱤᱨᱡᱚᱱ ᱨᱮᱭᱟᱜ ᱠᱟᱛᱷᱟ᱾ B ᱨᱮ ᱥᱟᱱᱛᱟᱞᱤ ᱦᱚᱲ ᱥᱟᱶᱦᱮᱫ ᱨᱮ ᱫᱚᱝ ᱥᱮᱨᱮᱧ ᱨᱮᱭᱟᱜ ᱢᱚᱦᱚᱛ᱾ C ᱨᱮ ᱥᱟᱱᱛᱟᱞᱤ ᱥᱟᱶᱦᱮᱫ ᱡᱮᱞᱮᱧ ᱠᱟᱹᱦᱱᱤ ᱩᱯᱚᱱᱱᱟᱥ᱾ D ᱨᱮ ᱥᱟᱱᱛᱟᱞᱤ ᱥᱟᱶᱦᱮᱫ ᱨᱮ ᱢᱮᱱ ᱠᱟᱛᱷᱟ ᱟᱨ ᱵᱷᱮᱱᱛᱟ ᱠᱟᱛᱷᱟ᱾ E ᱨᱮ ᱢᱮᱱᱟᱜ ᱟᱠᱟᱫᱟ ᱥᱟᱱᱛᱟᱞᱤ ᱦᱚᱲ ᱥᱟᱶᱦᱮᱫ ᱦᱚᱲ ᱥᱮᱨᱮᱧ ᱨᱮ ᱥᱟᱹᱨᱭᱟᱹᱲ ᱢᱮᱱᱫᱚ ᱫᱚᱨᱥᱚᱱ᱾ ᱤᱱᱟᱹ ᱯᱚᱨᱮ 6 ᱨᱮ ᱢᱮᱱᱟᱜ ᱟᱠᱟᱫᱟ ᱱᱟᱦᱟᱜ ᱥᱟᱱᱛᱟᱞᱤ ᱥᱟᱶᱦᱮᱫ ᱦᱟᱨᱟᱵᱩᱨᱩ ᱦᱚᱪᱚᱭ ᱨᱮ ᱴᱷᱟᱠᱩᱨ ᱯᱨᱚᱥᱟᱫᱽ ᱢᱩᱨᱢᱩᱣᱟᱜ ᱮᱱᱮᱢ ᱚᱞ ᱢᱮ᱾ ᱥᱟᱱᱛᱟᱞᱤ ᱫᱟᱸᱥᱟᱭ ᱥᱮᱨᱮᱧ ᱚᱠᱟ ᱞᱮᱠᱟ ᱫᱤᱥᱚᱢ ᱫᱩᱞᱟᱹᱲ ᱡᱷᱟᱞᱠᱟᱣ ᱟᱠᱟᱱᱟ, ᱵᱟᱨᱛᱩᱞ ᱥᱟᱞᱟᱜ ᱚᱞ ᱢᱮ᱾ ᱥᱟᱱᱛᱟᱞᱤ ᱚᱱᱚᱬᱦᱮ ᱥᱟᱶᱦᱮᱫ ᱞᱟᱦᱟᱱᱛᱤ ᱨᱮᱭᱟᱜ ᱱᱟᱜᱟᱢ ᱚᱞ ᱢᱮ᱾ ᱤᱱᱟᱹ ᱯᱚᱨᱮ 7 ᱨᱮ ᱢᱮᱱᱟᱜ ᱟᱠᱟᱫᱟ ᱡᱮ ᱵᱟᱯᱞᱟ ᱞᱟᱹᱭᱛᱮ ᱪᱮᱫ ᱮᱢ ᱵᱩᱡᱷᱟᱹᱣᱟ, ᱥᱟᱱᱛᱟᱞ ᱥᱟᱶᱛᱟ ᱨᱮ ᱛᱤᱱ ᱞᱮᱠᱟᱱ ᱵᱟᱯᱞᱟ ᱢᱮᱱᱟᱜᱼᱟ, ᱯᱩᱥᱴᱟᱹᱣ ᱚᱞ ᱢᱮ᱾ ᱛᱟᱨᱯᱚᱨᱮ B ᱨᱮ ᱢᱮᱱᱟᱜ ᱟᱠᱟᱫᱟ, ᱥᱟᱱᱛᱟᱞ ᱠᱚᱣᱟᱜ ᱟᱹᱨᱤᱪᱟᱹᱞᱤ ᱡᱟᱜᱟᱣ ᱫᱚᱦᱚᱭ ᱨᱮ LO script root ᱟᱜ ᱮᱱᱮᱢ ᱚᱞ ᱢᱮ᱾ C ᱨᱮ ᱢᱮᱱᱟᱜ ᱟᱠᱟᱫᱟ, ᱛᱩᱞᱟᱹᱡᱚᱠᱷᱟ ᱥᱟᱶᱦᱮᱫ ᱞᱟᱦᱟᱱᱛᱤ ᱪᱮᱫ ᱮᱢ ᱵᱩᱡᱷᱟᱹᱣᱟ? ᱥᱟᱶᱦᱮᱫ ᱥᱟᱱᱛᱟᱞᱤ ᱨᱮᱱ ᱢᱤᱫ ᱵᱟᱨ ᱛᱩᱞᱟᱹᱡᱚᱠᱷᱟᱭᱤᱭᱟᱹ ᱥᱚᱢᱟᱞᱳᱪᱚᱠ ᱠᱚᱣᱟᱜ ᱠᱟᱛᱷᱟ ᱚᱞ ᱢᱮ᱾ ᱤᱱᱟᱹ ᱯᱚᱨᱮ ᱢᱩᱪᱟᱹᱫ ᱥᱮᱫ ᱨᱮ ᱡᱟᱦᱟᱸ 8 ᱱᱟᱢᱵᱟᱨ ᱠᱷᱚᱱ ᱢᱮᱱᱟᱜ ᱠᱩᱠᱞᱤ ᱠᱚ, ᱥᱟᱱᱛᱟᱞ ᱠᱚᱣᱟᱜ ᱟᱹᱨᱤᱪᱟᱹᱞᱤ ᱴᱤᱠᱟᱹ ᱟᱨ ᱠᱷᱚᱫᱟ ᱫᱚ ᱪᱮᱫ ᱠᱟᱱᱟ? ᱱᱚᱣᱟ ᱨᱮᱭᱟᱜ ᱠᱟᱨᱚᱱ ᱚᱞ ᱢᱮ᱾ ᱛᱟᱨᱯᱚᱨᱮ B ᱨᱮ ᱦᱮᱱᱟᱜ ᱟᱠᱟᱫᱟ, ᱥᱟᱱᱛᱟᱞᱤ ᱯᱟᱛᱷᱟᱢ ᱯᱚᱛᱨᱚ ᱯᱚᱛᱨᱤᱠᱟ ᱥᱟᱶᱦᱮᱫ ᱨᱮᱭᱟᱜ ᱱᱟᱜᱟᱢ ᱚᱞ ᱢᱮ᱾ ᱟᱨ C ᱨᱮ ᱦᱮᱱᱟᱜ ᱟᱠᱟᱫᱟ, ᱥᱟᱱᱛᱟᱞ ᱟᱹᱨᱤᱪᱟᱹᱞᱤ ᱪᱷᱟᱹᱴᱭᱟᱹᱨ ᱫᱚ ᱪᱮᱫ ᱠᱟᱱᱟ? ᱱᱚᱣᱟ ᱨᱮᱭᱟᱜ ᱢᱚᱦᱚᱛ ᱚᱞ ᱯᱩᱥᱴᱟᱹᱣ ᱢᱮ᱾ ᱦᱮᱸᱥᱮ? ᱛᱚ ᱱᱚᱣᱟ ᱞᱮᱠᱟᱛᱮ ᱡᱟᱦᱟᱸ ᱱᱚᱰᱮ ᱠᱩᱠᱞᱤ ᱥᱟᱠᱟᱢ ᱠᱟᱱᱟ, ᱱᱚᱣᱟ ᱠᱩᱠᱞᱤ ᱥᱟᱠᱟᱢ ᱵᱚᱱ ᱧᱮᱞ ᱠᱮᱫᱟ᱾ ᱮᱵᱚᱝ ᱱᱚᱰᱮ ᱠᱷᱚᱱ ᱯᱮ ᱵᱩᱡᱷᱟᱹᱣ ᱫᱟᱲᱮᱭᱟᱜ ᱠᱟᱱᱟ ᱡᱮ ᱥᱟᱱᱛᱟᱞᱤ ᱯᱮᱯᱟᱨ ᱡᱩᱫᱤ ᱡᱟᱦᱟᱸᱭ UPSC syllabus ᱨᱮ ᱯᱮ ᱫᱚᱦᱚᱭᱟ, ᱛᱟᱦᱚᱞᱮ ᱱᱚᱣᱟ ᱠᱚ ᱥᱟᱛᱟᱢ ᱯᱟᱲᱦᱟᱜ ᱦᱩᱭᱩᱜᱼᱟ, ᱱᱚᱝᱠᱟᱱ ᱴᱟᱭᱤᱯᱟᱜ ᱠᱩᱠᱞᱤ ᱠᱚ ᱦᱤᱡᱩᱜᱼᱟ᱾ ᱟᱨ ᱚᱱᱟ ᱞᱟᱹᱜᱤᱫ ᱛᱮᱜᱮ ᱟᱞᱮ ᱱᱚᱣᱟ ᱢᱤᱫᱴᱟᱝ ᱠᱳᱨᱥ ᱥᱮ ᱱᱚᱣᱟ ᱜᱟᱭᱤᱰ ᱞᱟᱹᱜᱤᱫ ᱛᱮ ᱟᱞᱮ ᱥᱟᱯᱲᱟᱣ ᱠᱟᱫᱟ, ᱦᱮᱸᱥᱮ᱾ ᱢᱟ ᱮᱱᱠᱷᱟᱱ ᱡᱟᱦᱟᱸᱭ ᱠᱚ ᱱᱚᱣᱟ ᱠᱳᱨᱥ ᱯᱮ ᱡᱚᱭᱮᱱ ᱫᱟᱲᱮᱭᱟᱜᱼᱟ, ᱡᱟᱦᱟᱸ ᱱᱟᱢᱵᱟᱨ ᱢᱮᱱᱟᱜ ᱟᱠᱟᱫᱟ ᱚᱱᱟᱨᱮ ᱠᱚᱞ ᱯᱮ, ᱵᱟᱠᱷᱟᱱ ᱢᱮᱥᱮᱡᱽ ᱛᱟᱵᱚᱱ ᱯᱮ᱾ ᱟᱨ ᱱᱚᱣᱟ ᱞᱮᱠᱟ ᱛᱮᱜᱮ ᱟᱵᱚᱣᱟᱜ ᱱᱚᱣᱟ ᱥᱟᱱᱛᱟᱞᱤ ᱯᱮᱯᱟᱨ ᱢᱮᱱᱫᱚ UPSC, WB ᱵᱟ ᱥᱤᱵᱤᱞ ᱥᱟᱨᱵᱷᱤᱥ ᱯᱚᱨᱤᱠᱠᱷᱟ ᱠᱚ ᱮᱢ ᱦᱩᱭᱩᱜ ᱠᱟᱱᱟ ᱱᱚᱝᱠᱟᱱᱟᱜ ᱵᱚᱲᱚ ᱵᱚᱲᱚ ᱛᱷᱟᱠ ᱨᱮ, ᱦᱮᱸ᱾ ᱛᱚ ᱚᱱᱟ ᱠᱚ ᱟᱵᱚ ᱚᱸᱰᱮ ᱜᱮ ᱟᱵᱚᱨᱮᱱ ᱡᱟᱦᱟᱸᱭ ᱢᱮᱱᱟᱜ ᱟᱠᱟᱫ ᱠᱚᱣᱟ ᱯᱟᱹᱴᱷᱩᱣᱟᱹ ᱠᱚ, ᱛᱚ ᱥᱟᱱᱛᱟᱞᱤ ᱯᱟᱹᱨᱥᱤ ᱡᱤᱭᱟᱹᱲ ᱫᱚᱦᱚᱭ ᱨᱮ ᱮᱵᱚᱝ ᱚᱱᱟ ᱨᱮᱱᱟᱜ ᱢᱤᱫᱴᱟᱝ ᱢᱟᱨᱟᱝ ᱮᱱᱮᱢ ᱥᱮ ᱵᱷᱩᱢᱤᱠᱟ ᱦᱟᱛᱟᱣ ᱦᱩᱭᱩᱜ ᱛᱟᱠᱚᱣᱟ᱾ ᱢᱟ ᱮᱱᱠᱷᱟᱱ ᱛᱮᱦᱮᱧᱟᱜ ᱱᱤᱛᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱛᱟᱭᱚᱢ ᱫᱟᱨᱟᱢ ᱟᱨᱚ ᱡᱟᱦᱟᱸ ᱮᱴᱟᱜ ᱠᱩᱠᱞᱤ ᱠᱚᱵᱚᱱ ᱧᱮᱞᱟ, ᱦᱮᱸᱥᱮ᱾